ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱫᱚᱦᱟ ᱵᱚᱦᱟ, ᱫᱚᱦᱟ ᱵᱚᱦᱟ ᱛᱮ ᱛᱟᱵᱚᱱ ᱦᱮᱡ ᱥᱮᱴᱮᱨ ᱦᱩᱭᱮᱱ ᱜᱮᱭᱟ ᱟᱹᱛᱩ ᱫᱤᱥᱚᱢ ᱛᱮ᱾ ᱛᱚ ᱥᱮᱛᱟᱜ ᱛᱟᱨᱟ ᱨᱮᱵᱚᱱ ᱥᱮᱴᱮᱨ ᱟᱠᱟᱱᱟ᱾ ᱟᱨ ᱱᱚᱛᱮ ᱫᱚ ᱟᱹᱰᱤ ᱡᱳᱨ ᱜᱮ ᱨᱮᱭᱟᱲ ᱠᱟᱱᱟ᱾ ᱛᱮᱦᱮᱧ ᱫᱚ ᱨᱤᱢᱤᱞ ᱨᱤᱢᱤᱞ ᱟᱠᱟᱫᱼᱟᱭ, ᱰᱩᱸᱰᱨᱩᱜ ᱟᱠᱟᱫᱼᱟᱭ᱾ ᱱᱤᱛᱚᱝ ᱫᱷᱟᱹᱵᱤᱡ ᱛᱮᱦᱚᱸ ᱥᱤᱛᱩᱝ ᱵᱟᱭ ᱥᱤᱛᱩᱝ ᱟᱠᱟᱫ ᱜᱮᱭᱟᱭ᱾ ᱥᱤᱛᱩᱝ ᱫᱚ ᱥᱤᱛᱩᱝ ᱧᱚᱜ ᱜᱮᱭᱟ, ᱩᱱᱟᱹᱜ ᱠᱮᱴᱮᱡ ᱥᱤᱛᱩᱝ ᱵᱟᱝᱟ, ᱨᱮᱭᱟᱲ ᱠᱟᱱ ᱜᱮᱭᱟ᱾ ᱛᱚ ᱱᱚᱜᱼᱚᱭ ᱥᱮᱴᱮᱨᱮᱱ ᱜᱮᱭᱟ ᱵᱚᱱ᱾ ᱟᱨ ᱥᱟᱹᱨᱤ ᱜᱮ ᱛᱟᱵᱚᱱ ᱟᱹᱛᱩ ᱫᱤᱥᱚᱢ ᱨᱟᱹᱥᱠᱟᱹ, ᱟᱹᱛᱩ ᱫᱤᱥᱚᱢ ᱨᱮᱱᱟᱝ ᱨᱟᱹᱥᱠᱟᱹ ᱠᱷᱚᱱᱟᱜ ᱨᱟᱹᱥᱠᱟᱹ ᱫᱚ ᱵᱟᱹᱱᱩᱜ ᱟᱹᱱᱤᱡ᱾ ᱛᱚ ᱡᱚᱛᱚ ᱦᱚᱲ ᱫᱚ ᱵᱟᱵᱚᱱ ᱨᱟᱹᱥᱠᱟᱹᱜᱼᱟ, ᱟᱫᱷᱟᱱ ᱫᱚ ᱵᱟᱡᱟᱨ ᱥᱮᱫ ᱨᱮᱵᱚᱱ ᱛᱟᱦᱮᱸ ᱠᱚᱜ ᱠᱷᱟᱱ ᱟᱹᱛᱩ ᱫᱤᱥᱚᱢ ᱦᱤᱡᱩᱜ ᱵᱚᱱ ᱟᱹᱲᱤᱥᱚᱜᱼᱟ ᱵᱚᱱ, ᱢᱮᱱᱟ ᱵᱚᱱ ᱨᱮᱭᱟᱲ ᱠᱟᱱᱟ ᱨᱮᱭᱟᱲ ᱦᱚᱸ, ᱟᱨ ᱛᱤᱱᱟᱹᱜ ᱦᱤᱡᱩᱜ ᱟᱵᱚᱱ ᱥᱮᱱᱚᱜ ᱟᱵᱚᱱ ᱚᱱᱠᱟᱜ ᱟᱵᱚᱱ᱾ ᱛᱚ ᱟᱵᱚ ᱫᱚ ᱱᱟᱦᱟᱜ ᱱᱚᱜᱼᱚᱭ ᱫᱤᱱ ᱫᱤᱱ ᱫᱷᱟᱨᱟ, ᱢᱟᱱᱮ ᱢᱟᱥᱚ ᱨᱮ ᱢᱤᱫ ᱫᱷᱟᱣ ᱫᱚᱵᱚᱱ ᱦᱤᱡᱩᱜ ᱠᱟᱱ ᱜᱮᱭᱟ᱾ ᱛᱚ ᱨᱟᱹᱥᱠᱟᱹ ᱟᱨ ᱪᱤᱠᱟᱹᱭᱟᱢ᱾ ᱱᱚᱜᱼᱚᱭ ᱛᱟᱵᱚᱱ ᱟᱨ ᱥᱟᱨ ᱦᱚᱸ ᱦᱮᱡ ᱟᱠᱟᱱ ᱜᱮᱭᱟ, ᱵᱟᱱᱟ ᱦᱚᱲ ᱜᱮ ᱱᱟᱦᱟᱜ ᱞᱤᱧ ᱦᱮᱡ ᱟᱠᱟᱱᱟ᱾ ᱟᱨ ᱱᱚᱛᱮ ᱨᱮᱵᱚᱱ ᱧᱮᱞ ᱫᱟᱲᱮᱭᱟᱜ ᱠᱟᱱᱟ ᱵᱟᱦᱟ ᱫᱟᱨᱮ, ᱟᱹᱰᱤ ᱫᱤᱱ ᱱᱚᱣᱟ ᱱᱮᱛᱟᱨ ᱩᱛᱟᱹᱨ ᱵᱟᱦᱟᱜ ᱠᱟᱱᱟ, ᱟᱹᱰᱤ ᱫᱤᱱ ᱵᱟᱭ ᱵᱟᱦᱟ ᱞᱮᱱ ᱛᱟᱦᱮᱱᱚᱜ᱾ ᱛᱚ ᱱᱚᱜᱼᱚ ᱱᱚᱝᱠᱟ ᱫᱟᱨᱮ ᱯᱮᱨᱮᱡ ᱵᱟᱦᱟ ᱟᱠᱟᱱᱟ, ᱞᱤᱸᱰᱩᱨ ᱪᱟᱵᱟ ᱟᱠᱟᱱᱟ᱾ ᱪᱮᱫ ᱵᱟᱦᱟ ᱠᱟᱱ ᱪᱚ, ᱧᱩᱛᱩᱢ ᱫᱚ ᱵᱟᱹᱧ ᱵᱟᱲᱟᱭᱟ᱾ ᱞᱟᱹᱭ ᱯᱮ ᱱᱟᱦᱟᱜ ᱛᱟᱵᱚᱱ ᱠᱚᱢᱮᱱᱴᱥ ᱠᱟᱛᱮᱱ ᱪᱮᱫ ᱵᱟᱦᱟ ᱠᱟᱱᱟ᱾ ᱱᱚᱜᱼᱚᱭ ᱢᱤᱫᱴᱤᱡ, ᱟᱨ ᱱᱚᱜᱼᱚᱭ ᱱᱚᱣᱟ ᱫᱚ ᱟᱹᱣᱨᱤ ᱯᱷᱩᱴᱟᱹᱣ ᱪᱟᱵᱟᱜᱼᱟ᱾ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱢᱤᱫᱴᱤᱡ ᱪᱮᱫ ᱫᱟᱨᱮ ᱠᱟᱱᱟ? ᱱᱚᱣᱟ ᱵᱟᱦᱟ ᱫᱚ ᱯᱟᱞᱮᱱ ᱵᱟᱭ ᱵᱟᱦᱟᱜᱼᱟ, ᱱᱚᱣᱟ ᱫᱚ ᱧᱮᱞ ᱡᱚᱝ ᱪᱮᱦᱨᱟ ᱥᱚ ᱜᱮ᱾ ᱱᱚᱜᱼᱚᱭ ᱱᱚᱝᱠᱟ ᱵᱟᱦᱟ ᱫᱟᱨᱮ ᱛᱟᱵᱚᱱ᱾ ᱟᱨ ᱩᱢᱩᱜ ᱞᱟᱹᱜᱤᱫ ᱦᱟᱸᱜ ᱤᱧ, ᱟᱫᱚ ᱫᱟᱜ ᱤᱧ ᱞᱚᱞᱚ ᱟᱠᱟᱫ ᱟᱹᱧ, ᱩᱱᱟᱹᱜ ᱨᱮᱭᱟᱲ ᱠᱟᱱᱟ᱾ ᱟᱬᱜᱟᱛ ᱨᱮ ᱩᱢ ᱠᱚᱜᱼᱟ, ᱨᱟᱵᱟᱝ ᱠᱟᱱᱟ ᱥᱚᱠᱛᱚ᱾ ᱟᱨ ᱱᱚᱣᱟ ᱛᱟᱦᱮᱱ ᱟᱹᱜᱩ ᱛᱟᱨᱟ ᱞᱮᱫᱼᱟ ᱵᱚᱱ, ᱱᱚᱜᱼᱚᱭ ᱵᱤᱫ ᱵᱟᱲᱟ ᱟᱠᱟᱫ ᱟᱹᱧ᱾ ᱦᱟᱯᱮ ᱧᱩᱛᱩᱢᱤᱧ ᱦᱤᱲᱤᱧ ᱠᱮᱜᱼᱟ᱾ ᱯᱷᱩᱫᱽᱱᱟᱹ, ᱯᱷᱩᱫᱽᱱᱟᱹ ᱱᱟᱹᱲᱤ, ᱱᱚᱜᱼᱚᱭ ᱛᱟᱨᱟᱝ᱾ ᱡᱤᱣᱤᱫᱚᱜ ᱠᱟᱱᱟ ᱪᱮ ᱱᱟᱦᱟᱜ ᱵᱟᱝᱟ, ᱯᱟᱨᱟᱫᱤᱯ ᱠᱷᱚᱱᱟᱜ ᱜᱮ ᱱᱚᱣᱟ ᱦᱚᱸ ᱟᱹᱜᱩ ᱞᱮᱱ ᱛᱟᱦᱮᱱ ᱠᱟᱭᱨᱟ, ᱩᱱᱟᱹᱜ ᱞᱟᱹᱴᱩᱭᱮᱱ ᱨᱮᱦᱚᱸ ᱱᱤᱛᱚᱝ ᱫᱷᱟᱹᱵᱤᱡ ᱛᱮ ᱵᱟᱭ ᱡᱚ ᱟᱠᱟᱱ ᱜᱮᱭᱟ᱾ ᱯᱟᱨᱟᱫᱤᱯ ᱨᱮᱱᱟᱜ ᱤᱛᱟᱹ ᱜᱮ ᱱᱚᱜᱼᱚᱭ, ᱵᱟᱡᱟᱨ ᱤᱛᱟᱹ᱾ ᱟᱨ ᱱᱚᱣᱟ ᱦᱚᱸ ᱱᱟᱦᱟᱜ ᱵᱟᱡᱟᱨ ᱤᱛᱟᱹ ᱜᱮ, ᱛᱚ ᱡᱤᱣᱤᱫ ᱞᱮᱱ ᱜᱮ ᱱᱟᱦᱟᱜ, ᱡᱤᱣᱤᱫᱚᱜ ᱠᱟᱱᱟ ᱪᱮ ᱵᱟᱝ ᱜᱮ᱾ ᱠᱟᱭᱨᱟ ᱡᱤᱣᱤᱫ ᱮᱱ ᱜᱮᱭᱟ ᱛᱚ ᱡᱚ ᱵᱟᱭ ᱡᱚᱜ ᱠᱟᱱᱟ᱾ ᱟᱨ ᱱᱚᱣᱟ ᱯᱷᱩᱫᱽᱱᱟᱹ ᱦᱚᱸ ᱱᱟᱦᱟᱜ ᱡᱤᱣᱤᱫᱚᱜ ᱠᱟᱱᱟ ᱪᱮ ᱵᱟᱝ᱾ ᱟᱨ ᱚᱱᱮ ᱢᱤᱫᱴᱤᱡ ᱯᱟᱹᱪᱷᱞᱟᱹ ᱥᱮᱱ ᱨᱮ᱾ ᱟᱨ ᱟᱭᱳ ᱫᱚ ᱵᱟᱹᱫᱽ ᱮ ᱪᱟᱞᱟᱣ ᱠᱟᱱᱟᱭ ᱤᱨᱚᱜ, ᱠᱚᱢ ᱫᱷᱟᱨᱟ ᱛᱤᱱᱟᱹᱜ ᱜᱟᱱ ᱪᱚ ᱱᱟᱦᱟᱜ ᱵᱟᱵᱚᱱ ᱪᱟᱵᱟ ᱟᱠᱟᱜᱼᱟ᱾ ᱟᱫᱚ ᱤᱧ ᱦᱚᱸ ᱱᱟᱜ ᱛᱟᱵᱚᱱᱤᱧ ᱪᱟᱞᱟᱜᱼᱟ ᱦᱟᱯᱮ᱾ ᱚᱲᱟᱜ ᱨᱮᱱᱟᱝ ᱠᱟᱛᱷᱟ ᱫᱚ ᱵᱮᱲᱟ ᱵᱮᱲᱟ᱾ ᱦᱚᱲᱟᱜ ᱮᱢ ᱠᱟᱹᱢᱤ ᱠᱷᱟᱱ ᱟᱬᱜᱟᱛ ᱨᱮᱢ ᱥᱮᱱᱚᱜᱼᱟᱢ᱾ ᱛᱚ ᱩᱢ ᱵᱟᱲᱟ ᱞᱮᱱ ᱜᱮ ᱱᱟᱦᱟᱜ ᱤᱧ, ᱩᱢ ᱴᱷᱤᱠ ᱠᱟᱛᱮᱱ ᱥᱮᱱ ᱦᱩᱭᱩᱜᱼᱟ᱾ ᱠᱷᱟᱱ ᱦᱮᱡ ᱠᱟᱛᱮᱱ ᱱᱟᱦᱟᱜ ᱫᱷᱤᱱᱟᱹᱝ ᱦᱚᱸ ᱟᱹᱰᱤ ᱡᱳᱨ ᱨᱮᱭᱟᱲᱟ ᱩᱢᱩᱜ᱾ ᱤᱱᱟᱹ ᱫᱚ ᱩᱢ ᱴᱷᱤᱠ ᱠᱚᱜ ᱠᱷᱟᱱᱮᱢ, ᱛᱟᱭᱚᱢ ᱡᱟᱦᱟᱸ ᱛᱤᱱᱟᱹᱜ ᱜᱷᱟᱹᱲᱤᱡ ᱜᱮᱢ ᱤᱨᱚᱜ ᱟᱨ ᱦᱮᱡ ᱠᱟᱛᱮᱱ ᱵᱟᱢ ᱩᱢᱩᱜ ᱨᱮᱦᱚᱸ ᱤᱱᱟᱹ ᱠᱚ ᱟᱹᱨᱩᱵ ᱵᱟᱲᱟ ᱧᱚᱜᱚᱜ ᱢᱮ ᱴᱷᱤᱴᱲᱟᱹᱜ ᱠᱷᱚᱱᱟᱜ ᱞᱟᱛᱟᱨ ᱟᱨ ᱦᱩᱭᱮᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱢᱟᱲᱟᱝ ᱥᱮᱱ ᱪᱮᱫ ᱠᱚ ᱪᱮᱠᱟ ᱦᱩᱭᱩᱜ ᱠᱟᱱᱟ ᱱᱟᱦᱟᱜ ᱵᱟᱰᱟᱭ ᱦᱚᱪᱚ ᱵᱚᱱᱟᱹᱧ᱾ ᱥᱤᱛᱩᱝ ᱜᱮ ᱵᱟᱹᱱᱩᱜ ᱫᱚ, ᱠᱷᱟᱹᱞᱤ ᱵᱟᱯᱨᱮ ᱨᱮᱭᱟᱲ ᱠᱟᱱᱟ ᱡᱳ᱾ ᱥᱟᱨ ᱱᱚᱛᱮ ᱨᱮ ᱜᱟᱹᱰᱤ ᱠᱚᱭ ᱚᱰᱚᱠ ᱠᱮᱜᱼᱟᱭ, ᱪᱟᱹᱞᱩ ᱵᱤᱰᱟᱹᱣᱮᱜᱼᱟᱭ, ᱥᱴᱟᱨᱴᱚᱜ ᱠᱟᱱᱟ ᱥᱮ ᱵᱟᱝᱟ᱾ ᱨᱮᱭᱟᱲ ᱫᱤᱱ ᱢᱟ ᱥᱠᱩᱴᱤ ᱵᱟᱭ ᱥᱴᱟᱨᱴᱚᱜ ᱫᱚ, ᱪᱮ ᱥᱴᱟᱨᱴᱚᱜ ᱠᱟᱱᱟ ᱥᱮ ᱵᱟᱝᱜᱮ? ᱥᱴᱟᱨᱴᱚᱜ ᱠᱟᱱᱟ᱾ ᱦᱮᱸ? ᱥᱴᱟᱨᱴᱚᱜ ᱠᱟᱱᱟ᱾ ᱟᱨ ᱛᱤᱱᱟᱹᱜ ᱥᱟᱺᱜᱤᱧ ᱮᱢ ᱢᱚᱱᱮᱭᱮᱜᱼᱟ ᱱᱟᱦᱟᱜ? ᱞᱟᱹᱭ ᱴᱷᱤᱠ ᱟᱠᱟᱫ ᱢᱮᱭᱟ, ᱟᱨ ᱦᱮᱸ? ᱛᱤᱱᱟᱹᱜ ᱥᱟᱺᱜᱤᱧ ᱢᱚᱱᱮᱭᱟ? ᱤᱧ ᱜᱮ ᱥᱮ ᱞᱟᱹᱭ ᱟᱠᱟᱫᱤᱧᱟ, ᱯᱮᱲᱟ ᱦᱚᱲ ᱠᱚ ᱵᱟᱢ ᱞᱟᱹᱭ ᱟᱠᱟᱫ ᱠᱚᱣᱟ᱾ ᱤᱧ ᱞᱟᱹᱭ ᱟᱠᱟᱫ ᱠᱚᱜᱮᱭᱟ ᱢᱟᱲᱟᱝ ᱦᱮᱸ? ᱵᱷᱤᱰᱤᱭᱳ ᱨᱮ᱾ ᱢᱟᱲᱟᱝ ᱨᱮ᱾ ᱟᱫᱚ ᱚᱠᱚᱭ ᱠᱚ ᱵᱟᱠᱚ ᱧᱮᱞ ᱟᱠᱟᱫᱼᱟ ᱩᱱᱠᱩ? ᱩᱱᱠᱩ ᱫᱚ ᱱᱟᱦᱟᱜ ᱚᱱᱟ ᱠᱚ ᱧᱮᱞ ᱞᱮᱠᱷᱟᱱ ᱛᱤᱱᱟᱹᱜ ᱥᱟᱺᱜᱤᱧ᱾ ᱟᱪᱪᱷᱟ, ᱱᱚᱣᱟ ᱜᱮᱠᱚ ᱧᱮᱞᱮᱫ ᱠᱷᱟᱱ, ᱮᱱᱠᱷᱟᱱ ᱩᱱᱠᱩ ᱱᱟᱦᱟᱜ ᱵᱟᱠᱚ ᱴᱷᱤᱠᱟᱹ ᱫᱟᱲᱮᱭᱟᱜᱼᱟ᱾ ᱠᱚᱲᱟ ᱦᱚᱲ ᱟᱨ ᱚᱠᱟᱛᱮᱢ ᱪᱟᱞᱟᱜᱼᱟ? ᱚ, ᱠᱚᱲᱟ ᱦᱚᱲ ᱠᱟᱱᱟᱢ ᱟᱢ᱾ ᱟᱢ ᱫᱚ ᱱᱤᱛᱚᱝ ᱫᱚ ᱠᱚᱲᱟ ᱨᱮᱫᱚ ᱵᱟᱝᱟ᱾ ᱪᱤᱠᱟᱹ? ᱚᱱᱟ ᱠᱚ ᱠᱚᱲᱟ ᱥᱟᱯᱷᱟ ᱜᱮ᱾ ᱦᱮᱸ᱾ ᱵᱚᱦᱚᱜ ᱯᱟᱺᱰᱩ ᱩᱵ ᱧᱮᱞ ᱛᱮᱢ ᱢᱮᱱᱟ ᱦᱟᱲᱟᱢ ᱮᱱᱟᱹᱧ᱾ ᱵᱟᱝ ᱜᱮ᱾ ᱠᱚᱲᱟ ᱜᱮᱭᱟᱢ, ᱵᱟᱢ ᱦᱟᱲᱟᱢ ᱠᱟᱱᱟ᱾ ᱵᱟᱹᱫᱽ ᱞᱟᱝ ᱪᱟᱞᱟᱣ ᱧᱚᱜᱚᱜᱼᱟ ᱢᱤᱫ ᱰᱚᱸᱰᱮᱠ᱾ ᱵᱟᱹᱫᱽ, ᱛᱮᱦᱮᱧ ᱫᱚ ᱵᱟᱝ, ᱜᱟᱯᱟ ᱠᱚᱛᱮ ᱫᱚᱧ ᱪᱟᱞᱟᱜᱼᱟ᱾ ᱜᱟᱯᱟ ᱢᱮᱭᱟᱝ ᱢᱟ ᱟᱨᱦᱚᱸ ᱛᱮᱦᱚᱸ ᱵᱟᱢ ᱥᱚᱢᱚᱭᱚᱜᱼᱟ ᱱᱟᱦᱟᱜ᱾ ᱪᱤᱠᱟᱹ? ᱧᱮᱞ ᱨᱮᱦᱚᱸ ᱧᱮᱞ ᱟᱹᱜᱩᱭ ᱢᱮ᱾ ᱛᱮᱦᱮᱧ ᱤᱧᱟᱹᱜ ᱯᱨᱳᱜᱨᱟᱢ ᱢᱮᱱᱟᱜᱼᱟ, ᱵᱟᱝᱠᱷᱟᱱ ᱵᱟᱭ ᱛᱟᱡᱟᱜᱼᱟ᱾ ᱢᱤᱛᱟᱹᱧᱟ ᱠᱚ ᱱᱟᱦᱟᱜ, ᱵᱟᱝᱠᱷᱟᱱ ᱟᱹᱰᱤ ᱡᱳᱨᱮᱢ ᱮᱲᱮᱭᱟ ᱩᱱ ᱫᱚ᱾ ᱮᱱᱠᱷᱟᱱ ᱟᱨᱦᱚᱸ ᱟᱢ ᱫᱚ ᱮᱴᱟᱜ ᱨᱮ ᱟᱨᱦᱚᱸ ᱠᱚ ᱱᱮᱣᱛᱟ ᱟᱠᱟᱫ ᱢᱮ, ᱡᱟᱦᱟᱸ ᱨᱮᱵᱚᱱ ᱯᱮᱲᱟ ᱟᱠᱟᱱᱟ ᱚᱸᱰᱮ ᱠᱷᱚᱱ ᱟᱨᱦᱚᱸ ᱟᱢ ᱫᱚ ᱱᱟᱦᱟᱜ ᱵᱷᱤᱱᱟᱹ ᱢᱮᱱᱟᱜᱼᱟ᱾ ᱟᱨᱦᱚᱸ ᱤᱧ ᱨᱮᱱ ᱵᱷᱤᱱᱟᱹ ᱯᱮᱲᱟ ᱛᱤᱧ ᱢᱮᱱᱟᱜ ᱠᱚᱣᱟ᱾ ᱚ ᱦᱚᱸ᱾ ᱴᱷᱤᱠ ᱜᱮᱭᱟ ᱛᱚᱵᱮ, ᱥᱟᱯᱲᱟᱣ ᱵᱟᱲᱟ ᱡᱟᱨᱣᱟᱜ ᱢᱮ ᱛᱚᱵᱮ ᱟᱢ ᱫᱚ᱾ ᱥᱟᱯᱲᱟᱣ ᱡᱟᱨᱣᱟᱜ ᱢᱮ ᱛᱚᱵᱮ ᱟᱢ ᱫᱚ᱾ ᱥᱟᱯᱲᱟᱣ ᱦᱩᱭᱩᱜᱼᱟ᱾ ᱛᱚ ᱱᱚᱜᱼᱚ ᱱᱚᱝᱠᱟ ᱛᱟᱵᱚᱱ, ᱟᱨ ᱤᱧ ᱩᱱᱟᱹᱜ ᱨᱮᱭᱟᱲᱤᱧ ᱠᱟᱱ ᱫᱚ᱾ ᱱᱚᱛᱮ ᱛᱮᱦᱮᱧ ᱜᱮ ᱨᱤᱢᱤᱞᱮᱜᱼᱟᱭ ᱪᱮ ᱢᱟᱲᱟᱝ ᱦᱚᱸᱭ ᱨᱤᱢᱤᱞᱮᱫ ᱜᱮ ᱛᱟᱦᱮᱱ, ᱵᱟᱵᱚᱱ ᱢᱮᱱ ᱫᱟᱲᱮᱭᱟᱜᱼᱟ᱾ ᱟᱨ ᱦᱟᱱᱛᱮ ᱯᱟᱨᱟᱫᱤᱯ ᱥᱮᱫ ᱢᱟ ᱥᱤᱛᱩᱝ ᱮᱫ ᱛᱟᱦᱮᱱ᱾ ᱥᱤᱛᱩᱝ ᱜᱮ ᱵᱟᱭ ᱥᱤᱛᱩᱝ ᱮᱫ, ᱫᱟᱜ ᱮ ᱧᱩᱨ ᱞᱮᱠᱟᱢ ᱵᱩᱡᱷᱟᱹᱣᱟ᱾ ᱦᱮᱡ ᱩᱛᱟᱹᱨᱚᱜ ᱠᱟᱱ ᱞᱮᱠᱟ ᱚᱱᱠᱟ ᱵᱩᱡᱷᱟᱹᱜ ᱠᱟᱱᱟ᱾ ᱪᱟᱞᱟᱣ ᱤᱫᱤᱜ ᱟᱹᱧ᱾ ᱚᱱᱠᱟ ᱫᱷᱩᱛᱤ ᱠᱟᱛᱮᱫ ᱜᱤᱧ ᱪᱟᱞᱟᱜᱼᱟ ᱪᱮ ᱱᱚᱣᱟ? ᱯᱟᱪᱮᱱ ᱵᱷᱤᱛᱤᱨ ᱨᱮᱢ ᱥᱟᱢᱵᱟᱣ ᱟᱠᱟᱜᱼᱟ, ᱱᱮᱛᱟᱨ ᱫᱚ ᱟᱹᱰᱤ ᱯᱮ ᱪᱟᱞᱟᱠᱟ᱾ ᱥᱩᱴ ᱵᱩᱴ ᱠᱚ ᱠᱟᱪᱟ ᱠᱚ ᱵᱮᱜᱽ ᱵᱷᱤᱛᱤᱨ ᱨᱮ ᱥᱟᱢᱵᱟᱣ ᱠᱟᱛᱮᱱ ᱛᱟᱭᱚᱢ ᱫᱚ ᱚᱲᱟᱜ ᱠᱷᱚᱱ ᱫᱚ ᱱᱚᱜᱼᱚ ᱱᱚᱝᱠᱟ ᱜᱟᱢᱪᱷᱟ ᱯᱟᱴᱷᱮ ᱠᱟᱛᱮᱱ ᱮᱢ ᱚᱰᱚᱠᱚᱜᱼᱟ ᱟᱨ ᱦᱟᱱᱛᱮ ᱫᱚ ᱦᱤᱨᱳ ᱠᱟᱛᱮᱱ ᱮᱢ ᱪᱟᱞᱟᱜᱼᱟ᱾ ᱵᱟᱝ᱾ ᱦᱮᱸ? ᱚᱱᱠᱟ ᱵᱟᱝ? ᱚᱱᱟ ᱵᱮᱲᱚ ᱵᱚᱭᱚᱥ ᱵᱟᱹᱱᱩᱜᱼᱟ᱾ ᱤᱫᱩ ᱠᱚᱲᱟ ᱫᱚ ᱟᱹᱰᱤ ᱯᱮ ᱮᱲᱮᱭᱟ᱾ ᱢᱤᱫ ᱫᱷᱟᱣ ᱱᱚᱝᱠᱟ ᱠᱟᱛᱮᱱ ᱜᱮ ᱵᱮᱝᱠ ᱤᱧ ᱪᱟᱞᱟᱣ ᱞᱮᱱᱟ, ᱵᱮᱝᱠ ᱚᱯᱷ ᱤᱱᱰᱤᱭᱟ ᱡᱟᱢᱫᱟ᱾ ᱛᱟᱯᱚᱨᱮ? ᱨᱩᱣᱟᱹᱲ ᱠᱮᱫ ᱢᱮᱭᱟ ᱠᱚ? ᱪᱮᱫ ᱠᱟᱹᱢᱤ ᱨᱤᱧ ᱪᱟᱞᱟᱣ ᱞᱮᱱᱟ? ᱱᱟᱭ ᱦᱮᱵᱚ ᱢᱮᱱᱮᱫᱼᱟ᱾ ᱪᱮᱫ ଲୋକ ଦେଖିକରି ନାଇଁ ହେବ ନା କାମଟା ନାଇଁ ହେବ? ᱦᱚᱲ ᱧᱮᱞ ᱠᱟᱛᱮ ᱜᱮ ᱯᱟᱞᱮ ᱢᱮᱱᱮᱫᱼᱟ, ᱱᱩᱭ ᱤᱱᱫᱨᱟ ᱟᱵᱟᱥ ᱚᱲᱟᱜ ᱯᱩᱭᱥᱟᱹ ᱠᱩᱞᱤ ᱯᱟᱞᱮᱱ ᱦᱮᱡ ᱟᱠᱟᱱᱟ᱾ ᱚ ᱦᱚᱸ᱾ ᱨᱩᱣᱟᱹᱲ ᱠᱟᱫ ᱢᱮᱭᱟᱭ? ᱦᱮᱸ? ᱨᱩᱣᱟᱹᱲ ᱠᱟᱫ ᱢᱮᱭᱟᱭ? ᱱᱚᱝᱠᱟ ᱞᱟᱯᱲᱟ ᱠᱤᱫᱟᱹᱧ, ᱢᱮᱛᱟᱭ ᱠᱟᱱᱟ, "ᱚᱸᱰᱮ ᱛᱤᱱᱟᱹᱜ ᱮᱢ ᱯᱟᱲᱦᱟᱣ ᱟᱠᱟᱱ ᱛᱮ ᱟᱢ?" ᱢᱮᱛᱟᱭ ᱠᱟᱹᱱᱟᱹᱧ, "ᱤᱧᱟᱹᱜ ᱵᱷᱮᱥᱵᱷᱩᱥᱟ ᱧᱮᱞ ᱛᱮᱫᱚ ᱟᱞᱚᱢ ᱢᱮᱱᱟ ᱟᱢ ᱠᱷᱚᱱ ᱫᱚ ᱠᱚᱢᱤᱧ ᱯᱟᱲᱦᱟᱣ ᱟᱠᱟᱱᱟ, ᱦᱩᱭ ᱫᱟᱲᱮᱭᱟᱜᱼᱟ ᱟᱢᱟᱜ ᱪᱮᱭᱟᱨ ᱨᱮ ᱤᱧ ᱵᱟᱹᱱᱩᱜ ᱤᱧᱟ᱾" ᱚᱱᱠᱟᱭ ᱠᱟᱹᱱᱟᱹᱧ᱾ ᱛᱚ ᱤᱧᱟᱹᱜ ᱪᱮᱭᱟᱨ ᱨᱮ ᱤᱧ ᱫᱚ ᱢᱟᱨᱟᱝ ᱚᱯᱷᱤᱥᱟᱨ ᱠᱟᱹᱱᱟᱹᱧ᱾ ᱚᱱᱠᱟ ᱦᱩᱭ ᱠᱟᱱᱟ᱾ ᱟᱫᱚ ᱛᱟᱯᱚᱨᱮ ᱟᱫᱚ ᱮᱢᱟᱫ ᱢᱮ? ᱴᱷᱤᱠ ᱚᱯᱮᱠᱠᱷᱟ ᱠᱚ ᱚᱱᱩᱥᱟᱨᱮ ᱚᱱᱠᱟᱭ ᱛᱟᱢᱟ᱾ ᱟᱹᱰᱤ ᱠᱚ ᱤᱱᱠᱟᱹ ᱫᱷᱟᱨᱟᱢ ᱪᱟᱞᱟᱣ ᱠᱚ ᱠᱷᱟᱱ ᱟᱹᱰᱤ ᱠᱚ ᱵᱟᱠᱚ ᱠᱷᱟᱹᱛᱤᱨᱟ, ᱦᱮᱸ ᱪᱮ? ᱵᱟᱠᱚ ᱠᱷᱟᱹᱛᱤᱨᱟ ᱠᱷᱟᱱ ᱫᱚ᱾ ᱫᱮᱞᱟ ᱛᱚᱵᱮ, ᱤᱧ ᱪᱟᱞᱟᱜ ᱠᱟᱹᱱᱟᱹᱧ ᱵᱟᱹᱫᱽ᱾ ᱪᱟᱞᱟᱜ ᱠᱟᱹᱱᱟᱹᱧ᱾ ᱮᱱᱟᱝ ᱠᱷᱚᱱᱟᱜ ᱵᱟᱹᱫᱽ ᱥᱮᱱᱚᱜ ᱥᱮᱱᱚᱜ ᱛᱚ ᱱᱤᱛᱚᱜ ᱦᱚᱸ ᱟᱹᱣᱨᱤᱧ ᱥᱮᱱᱚᱜ ᱜᱮᱭᱟᱹᱧ ᱟᱨ ᱥᱟᱨ ᱫᱚ ᱯᱩᱨᱟᱹ ᱨᱮᱰᱤᱭᱮᱱᱟᱭ᱾ ᱨᱮᱰᱤ ᱦᱩᱭ? ᱯᱩᱨᱟᱹ ᱨᱮᱰᱤ᱾ ᱦᱮᱸ? ᱨᱮᱰᱤ ᱮᱱᱟᱹᱧ᱾ ᱜᱟᱢᱪᱷᱟ ᱫᱷᱩᱛᱤ ᱛᱮᱫᱚ ᱵᱟᱹᱧ ᱪᱟᱞᱟᱜ ᱠᱟᱱᱟ ᱛᱚ, ᱵᱟᱝᱠᱷᱟᱱ ᱫᱚ ᱢᱟᱨᱠᱮᱴ ᱰᱮᱢᱮᱡᱚᱜᱼᱟ᱾ ᱦᱳᱭ᱾ ᱟᱨ ᱟᱢ ᱢᱟ ᱯᱩᱨᱠᱷᱟᱹ ᱛᱟᱢ ᱛᱟᱦᱮᱸ ᱠᱟᱱᱟ, ᱯᱟᱸᱡᱟ ᱠᱤᱫᱤᱧ ᱜᱮᱭᱟᱢ, ᱦᱮᱸ? ᱨᱟᱹᱥᱠᱟᱹ ᱫᱚ᱾ ᱢᱟᱨᱮ ᱜᱟᱛᱮ ᱠᱟᱛᱷᱟᱧ ᱢᱮᱛᱟᱫ ᱫᱮ ᱠᱷᱟᱱ ᱵᱟᱭ ᱜᱟᱱᱚᱜᱼᱟ ᱢᱮᱱᱟ, ᱤᱧ ᱪᱟᱞᱟᱣ ᱞᱮᱱ ᱜᱮ᱾ ᱟᱫᱚ ᱢᱟ ᱯᱩᱨᱠᱷᱟᱹ ᱠᱚᱭ ᱠᱮᱱᱥᱮᱞ ᱠᱮᱜᱼᱟ᱾ ᱠᱮᱱᱥᱮᱞ ᱵᱟᱠᱷᱟᱱ ᱤᱱᱟᱹ ᱯᱩᱨᱠᱷᱟᱹ ᱮᱢ ᱞᱟᱹᱜᱤᱫ ᱟᱨᱦᱚᱸ ᱟᱢ ᱢᱤᱫᱴᱤᱡ ᱤᱫᱤ ᱠᱟᱛᱮᱢ ᱥᱮᱱᱚᱜ ᱠᱷᱟᱱ ᱛᱷᱤᱭᱳᱨᱤ ᱯᱨᱮᱠᱴᱤᱠᱟᱞ ᱛᱚᱨᱟ ᱠᱟᱜᱼᱟ᱾ ᱟᱨ ᱚᱱᱟ ᱠᱷᱟᱹᱛᱤᱨ ᱤᱧ ᱯᱟᱸᱡᱟ ᱠᱮᱫ ᱢᱮᱜᱮᱭᱟ᱾ ᱴᱷᱤᱠ ᱜᱮᱭᱟ, ᱱᱟᱯᱟᱭ ᱠᱟᱛᱷᱟ ᱠᱟᱱᱟ᱾ ᱟᱫᱚ ᱱᱤᱛᱚᱝ ᱫᱚᱵᱚᱱ ᱪᱟᱞᱟᱜ ᱠᱟᱱᱟ ᱵᱚᱦᱚᱲᱫᱟ ᱥᱮᱫ, ᱱᱟᱥᱮᱱᱟᱜ ᱠᱟᱹᱢᱤ ᱢᱮᱱᱟᱜᱼᱟ᱾ ᱢᱟᱨᱮ ᱜᱟᱛᱮ ᱠᱟᱛᱷᱟ ᱠᱚᱫᱚ ᱠᱷᱟᱹᱞᱤ ᱜᱮ ᱠᱟᱹᱢᱤ ᱜᱮ ᱛᱟᱵᱚᱱ ᱱᱟᱦᱟᱜ ᱚᱱᱠᱟ ᱯᱟᱲᱟᱣ ᱟᱠᱟᱱᱟ᱾ ᱟᱫᱚ ᱱᱟᱦᱟᱜ ᱞᱟᱹᱭ ᱜᱮ ᱵᱟᱢ ᱞᱟᱹᱭᱮᱜᱼᱟ᱾ ᱤᱧ ᱫᱚ ᱱᱟᱦᱟᱜ ᱵᱟᱭ ᱤᱫᱤ ᱛᱟᱨᱟᱧ ᱠᱟᱱᱟ, ᱞᱟᱹᱭ ᱜᱮ ᱯᱟᱪᱷᱮᱱ ᱵᱟᱢ ᱞᱟᱹᱭᱮᱜᱼᱟ᱾ ᱵᱟᱠᱷᱟᱱ ᱢᱟᱨᱮ ᱜᱟᱛᱮ ᱥᱮᱱᱮᱢ ᱪᱟᱞᱟᱣ ᱠᱚᱜᱼᱟ, ᱞᱟᱹᱭᱟᱢ ᱵᱚᱦᱚᱲᱫᱟ ᱨᱮ ᱠᱟᱹᱢᱤ ᱢᱮᱱᱟᱜᱼᱟ᱾ ᱩᱱᱟᱹᱜ ᱵᱷᱟᱜᱽᱭᱚ ᱵᱟᱭ ᱵᱮᱥᱟ, ᱚᱱᱠᱟᱱᱟᱜ ᱵᱷᱟᱜᱽᱭᱚ ᱜᱮ ᱵᱟᱭ ᱦᱮᱡ ᱟᱠᱟᱱᱟ᱾ ᱢᱟᱨᱮ ᱜᱟᱛᱮ ᱵᱷᱳᱨ᱾ ᱠᱚᱨᱚᱢ ᱱᱚᱣᱟ ᱠᱚᱯᱟᱲ ᱩᱱᱟᱹᱜ ᱵᱟᱭ ᱥᱤᱫᱷᱟᱹ᱾ ᱟᱢ ᱴᱷᱮᱱ ᱜᱮ ᱠᱟᱹᱲᱵᱩᱝ ᱰᱷᱟᱝ ᱮᱱ᱾ ᱴᱷᱤᱠ ᱜᱮᱭᱟ, ᱪᱟᱞᱟᱜ ᱟᱵᱚᱱ᱾ ᱛᱮᱦᱮᱧᱟᱜ ᱵᱞᱚᱜ ᱫᱚ ᱱᱚᱰᱮ ᱜᱮ, ᱱᱤᱱᱟᱹᱜ ᱫᱷᱟᱹᱵᱤᱡ ᱜᱮ᱾ ᱱᱤᱱᱟᱹᱜ ᱫᱷᱟᱹᱵᱤᱡ ᱟᱢ ᱜᱮ᱾ ᱤᱫᱤ ᱛᱚᱨᱟ ᱠᱚᱢ ᱵᱚᱦᱚᱲᱫᱟ ᱥᱮᱱ᱾ ᱚᱠᱚᱭᱤᱧ ᱤᱫᱤ ᱛᱚᱨᱟ ᱠᱚᱣᱟ? ᱵᱟᱝ᱾ ᱵᱟᱝ᱾ ᱥᱠᱩᱴᱤ ᱫᱚ ᱵᱟᱞᱮ ᱦᱩᱭᱩᱜᱼᱟ᱾ ᱦᱮᱸ? ᱵᱟᱝ᱾ ᱚ, ᱛᱚᱵᱮ ᱱᱚᱰᱮ ᱜᱮ ᱟᱨᱦᱚᱸ ᱱᱟᱦᱟᱜ ᱱᱚᱜᱼᱚᱭ ᱥᱟᱯᱲᱟᱣ ᱴᱷᱤᱠ ᱠᱟᱛᱮᱫ ᱵᱚᱦᱚᱲᱫᱟᱭ ᱚᱰᱚᱠ ᱮᱱᱟᱭ ᱟᱨ ᱤᱧ ᱫᱚ ᱱᱟᱦᱟᱜ ᱵᱚᱰᱵᱤᱞ᱾ ᱦᱳᱭ, ᱟᱡ ᱫᱚ ᱵᱚᱰᱵᱤᱞ ᱮ ᱪᱟᱞᱟᱜᱼᱟ᱾ ᱟᱨ ᱟᱡ ᱫᱚ ᱵᱚᱦᱚᱲᱫᱟ᱾ ᱴᱷᱤᱠ ᱜᱮᱭᱟ ᱛᱚᱵᱮ, ᱱᱚᱰᱮ ᱜᱮᱞᱤᱧ ᱛᱷᱩᱠᱩᱢ ᱫᱚᱦᱚᱭᱟ ᱛᱮᱦᱮᱧᱟᱜ ᱵᱞᱚᱜ ᱵᱷᱤᱰᱤᱭᱳ᱾ ᱡᱚᱦᱟᱨ᱾ ᱡᱚᱦᱟᱨ ᱜᱮ᱾